ᱢᱟ ᱜᱚ, ᱢᱟ ᱜᱚ, ᱢᱟ ᱜᱚ, ᱢᱟ ᱜᱚ᱾ ᱢᱟ ᱯᱷᱳᱴᱳ ᱠᱚ ᱵᱮᱱᱟᱣ ᱞᱮ ᱨᱮ᱾ ᱥᱟᱱᱟᱢ ᱠᱚ ᱡᱚᱦᱟᱨ᱾ ᱱᱤᱛᱚᱜ ᱫᱚ ᱟᱹᱰᱤ ᱪᱮᱛᱟᱱ ᱨᱮ ᱢᱮᱱᱟᱜ ᱞᱮᱭᱟ᱾ ᱳᱰᱤᱥᱟ ᱨᱮᱱᱟᱜ ᱡᱟᱦᱟᱸ ᱴᱚᱯ ᱞᱮᱵᱮᱞ ᱪᱮᱛᱟᱱ ᱠᱚ ᱢᱮᱛᱟᱜᱼᱟ ᱫᱮᱣᱜᱚᱲ᱾ ᱟᱨ ᱚᱱᱟ ᱫᱚ ᱫᱮᱣᱢᱟᱲᱤ, ᱫᱮᱣᱢᱟᱲᱤ, ᱫᱮᱣᱢᱟᱲᱤ᱾ ᱫᱮᱣᱢᱟᱲᱤ᱾ ᱟᱨ ᱠᱳᱨᱟᱯᱩᱴ ᱡᱤᱞᱟ ᱨᱮᱱᱟᱜ ᱡᱚᱛᱚ ᱠᱷᱚᱱ ᱩᱥᱩᱞ ᱵᱩᱨᱩ᱾ 3000 ᱛᱤᱱᱟᱹᱝ ᱯᱷᱩᱴ ᱢᱮᱱᱟᱜᱼᱟ? 3800 ᱛᱤᱱᱟᱹᱝ ᱪᱚ ᱢᱮᱱᱟᱜ ᱟᱠᱟᱫ᱾ ᱢᱤᱴᱚᱨ᱾ ᱢᱤᱴᱚᱨ᱾ ᱟᱨ ᱵᱟᱝ ᱴᱷᱤᱠᱟᱹ ᱦᱩᱭ ᱠᱟᱱᱟ, ᱵᱷᱩᱜᱳᱞ ᱠᱚ ᱦᱤᱲᱤᱧ ᱪᱟᱵᱟ ᱦᱩᱭᱱᱟ᱾ ᱟᱨ ᱜᱳᱞ ᱜᱳᱞ ᱵᱷᱩᱜᱳᱞ ᱨᱮ ᱟᱞᱮ ᱜᱳᱞ ᱜᱳᱞ ᱞᱮ ᱟᱹᱪᱩᱨ ᱠᱟᱛᱮ ᱞᱮ ᱫᱮᱡ ᱟᱠᱟᱱᱟ᱾ ᱟᱨ ᱴᱚᱯ ᱞᱮᱵᱮᱞ ᱞᱮ ᱫᱮᱡ ᱟᱠᱟᱱᱟ᱾ ᱱᱩᱠᱤᱱ ᱯᱚ ᱛᱟᱹᱠᱤᱱ ᱱᱚᱜᱼᱚᱭ ᱡᱷᱟᱱᱰᱟ, ᱱᱚᱣᱟ ᱟᱨᱢᱤ ᱠᱚᱣᱟᱜ ᱡᱷᱟᱱᱰᱟ ᱱᱚᱣᱟ ᱪᱮᱛᱟᱱ ᱨᱮ ᱢᱮᱱᱟᱜ ᱟᱠᱟᱫ᱾ ᱪᱷᱚᱛᱤᱥᱜᱚᱲ ᱥᱤᱢᱟᱹ᱾ ᱟᱨ ᱪᱷᱚᱛᱤᱥᱜᱚᱲ ᱥᱤᱢᱟᱹ᱾ ᱨᱚᱲ ᱠᱚ ᱮᱴᱟᱜ ᱥᱮᱱ ᱪᱟᱞᱟᱜ ᱠᱟᱱᱟ, ᱢᱟᱱᱮ ᱱᱩᱱᱟᱹᱝ ᱠᱚᱥᱴᱚ, ᱱᱩᱱᱟᱹᱝ ᱠᱚᱥᱴᱚ᱾ ᱠᱤᱱᱛᱩ ᱢᱤᱥᱚᱱ ᱠᱚᱢᱯᱞᱤᱴ᱾ ᱢᱤᱥᱚᱱ ᱠᱚᱢᱯᱞᱤᱴ ᱟᱠᱟᱱ ᱛᱟᱞᱮᱭᱟ᱾ ᱦᱟᱱᱠᱤᱱ ᱛᱚᱨᱟ ᱯᱚ, ᱠᱟᱹᱴᱤᱡ ᱦᱟᱭ ᱡᱚᱜ ᱵᱤᱱ, ᱦᱟᱭ ᱡᱚᱜ ᱵᱤᱱ᱾ ᱦᱟᱭ, ᱦᱟᱭ, ᱦᱮᱞᱳ᱾ ᱢᱤᱥᱚᱱ᱾ ᱟᱨ ᱤᱫᱤ ᱪᱟᱞᱟᱜ ᱠᱟᱱᱟᱞᱤᱧ ᱱᱚᱣᱟ ᱡᱟᱦᱟᱸ ᱴᱚᱯ ᱞᱮᱵᱮᱞ ᱨᱮ ᱡᱟᱦᱟᱸ ᱤᱭᱟᱹ ᱠᱚ ᱵᱮᱱᱟᱣ ᱟᱠᱟᱫᱼᱟ ᱠᱚ, ᱚᱱᱟ ᱱᱚᱰᱮ ᱩᱱᱠᱩ ᱪᱟᱢᱯᱟ ᱪᱷᱤᱛᱟᱹ ᱟᱨ ᱦᱟᱹᱱᱤ ᱜᱚᱢᱠᱮ ᱯᱚ ᱛᱤᱠᱤᱱ᱾ ᱟᱨ ᱟᱹᱰᱤ ᱞᱟᱸᱜᱟ ᱢᱟ ᱵᱩᱡᱷᱟᱹᱜ ᱠᱟᱱ ᱜᱮᱭᱟ᱾ ᱟᱨ ᱡᱟᱦᱟᱸ ᱠᱟᱱ ᱜᱮ ᱩᱱᱟᱹᱜ ᱪᱮᱛᱟᱱ ᱩᱱᱟᱹᱜ ᱠᱚᱥᱴᱚ ᱛᱮ ᱫᱮᱡ ᱦᱩᱭ ᱠᱟᱱᱟ, ᱥᱮᱴᱮᱨ ᱦᱩᱭ ᱠᱟᱱᱟ᱾ ᱟᱨ ᱱᱚᱜᱼᱚᱭ ᱱᱚᱰᱮ, ᱱᱚᱜᱼᱚᱭ ᱠᱤᱱ ᱯᱚ, ᱟᱨ ᱨᱩᱯᱟᱹᱞᱤ ᱛᱤᱠᱤᱱ ᱫᱚ ᱛᱟᱭᱚᱢ ᱨᱮᱜᱮ ᱢᱮᱱᱟᱜ ᱠᱤᱱᱟ᱾ ᱟᱨ ᱛᱤᱨ ᱨᱮᱠᱤᱱ ᱦᱤᱡᱩᱜ ᱠᱟᱱᱟ, ᱥᱮᱴᱮᱨᱚᱜ ᱠᱟᱱᱟ᱾ ᱟᱨ ᱵᱚᱫᱷᱮ ᱨᱩᱯᱟᱹᱞᱤ ᱛᱤᱠᱤᱱ ᱠᱤᱱ ᱦᱤᱡᱩᱜ ᱠᱟᱱᱟ᱾ ᱦᱮᱸ, ᱩᱱᱠᱤᱱ ᱛᱟᱨᱟ ᱨᱩᱯᱟᱹᱞᱤ ᱛᱤᱠᱤᱱ᱾ ᱡᱚᱛᱚ ᱠᱷᱚᱱ, ᱢᱟᱱᱮ, ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ, ᱡᱟᱦᱟᱸ ᱪᱮᱛᱟᱱ ᱨᱮ ᱢᱮᱱᱟᱜ ᱞᱮᱭᱟ, ᱚᱱᱟ ᱞᱟᱛᱟᱨ ᱛᱮ ᱨᱟᱦᱞᱟ ᱫᱚ ᱪᱟᱞᱟᱜ ᱠᱟᱱᱟ᱾ ᱢᱟᱱᱮ, ᱚᱱᱟ ᱪᱮᱛᱟᱱ, ᱱᱚᱣᱟ ᱨᱟᱦᱞᱟ ᱠᱚᱫᱚ ᱢᱤᱱᱤᱢᱟᱢ ᱚᱱᱟ ᱠᱩᱲᱟᱹ ᱠᱩᱲᱟᱹ ᱦᱤᱡᱩᱜ ᱠᱟᱱᱟ, ᱡᱟᱦᱟᱸ ᱟᱹᱰᱤ ᱨᱮᱭᱟᱲ ᱵᱩᱡᱷᱟᱹᱜ ᱠᱟᱱᱟ᱾ ᱱᱚᱜᱼᱚᱭ ᱟᱹᱞᱤᱧᱟᱜ ᱯᱟᱹᱪᱷᱞᱟᱹ ᱛᱮ ᱧᱮᱞ ᱯᱮ ᱪᱮᱫ ᱞᱮᱠᱟ ᱯᱟᱨᱚᱢ ᱮᱱᱟ ᱱᱤᱛᱚᱜ᱾ ᱢᱟᱱᱮ, ᱨᱟᱦᱞᱟ ᱫᱚ ᱟᱨᱦᱚᱸ ᱞᱟᱛᱟᱨ ᱛᱮ ᱪᱟᱞᱟᱜ ᱠᱟᱱᱟ᱾ ᱦᱟᱱᱮ ᱩᱱᱟᱹᱜ ᱪᱮᱛᱟᱱ ᱢᱮᱱᱟᱜ ᱞᱮᱭᱟ, 3000 ᱛᱤᱱᱟᱹᱝ ᱯᱷᱤᱴ ᱢᱮᱱᱟᱜ ᱟᱠᱟᱫ ᱱᱚᱣᱟ? 3800 ᱛᱤᱱᱟᱹᱝ ᱪᱚ ᱢᱮᱱᱟᱜ ᱟᱠᱟᱫ, ᱛᱤᱱᱟᱹᱝ ᱢᱤᱴᱚᱨ ᱪᱚ᱾ ᱟᱨ ᱚᱱᱟ ᱪᱮᱛᱟᱱ ᱞᱮ ᱦᱮᱡ ᱟᱠᱟᱱᱟ᱾ ᱟᱨ ᱱᱚᱰᱮ ᱱᱚᱜᱼᱚᱭ ᱟᱨᱢᱤ ᱠᱚ ᱱᱚᱜᱼᱚᱭ ᱛᱟᱠᱚ ᱤᱭᱟᱹ ᱠᱚ ᱢᱟᱨᱟᱣ ᱟᱠᱟᱫ ᱠᱚ ᱩᱥᱩᱞ ᱢᱮᱱᱛᱮ᱾ ᱟᱨ ᱫᱟᱜ ᱚᱠᱚᱭ ᱴᱷᱮᱱ ᱢᱮᱱᱟᱜᱼᱟ? ᱢᱤᱫ ᱴᱚᱯᱟ ᱜᱟᱱ ᱫᱟᱜ ᱫᱮ᱾ ᱫᱟᱜ, ᱫᱟᱜ᱾ ᱟᱨ ᱦᱟᱱᱮ ᱛᱟᱨᱟ ᱚᱱᱟ ᱛᱤᱨᱚᱝᱜᱟ ᱯᱚᱛᱠᱟ ᱧᱮᱞᱚᱜ ᱠᱟᱱᱟ᱾ ᱨᱩᱯᱟᱹᱞᱤ ᱫᱟᱜ ᱛᱮᱛᱟᱝ ᱠᱟᱫᱮᱭᱟ᱾ ᱟᱨ ᱩᱱᱩᱢ ᱩᱥᱩᱞ ᱧᱮᱞ ᱤᱭᱟᱹᱛᱮ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱱᱚᱰᱮ ᱚᱴᱟᱝ ᱦᱤᱡᱩᱜ ᱠᱟᱱᱟ ᱨᱟᱦᱞᱟ, ᱠᱷᱟᱹᱞᱤ ᱛᱟᱹᱠᱤᱡᱚᱜ ᱠᱟᱱᱟ ᱱᱚᱣᱟ ᱦᱚᱲᱢᱚ ᱨᱮ, ᱠᱷᱟᱹᱞᱤ ᱨᱮᱭᱟᱲ ᱜᱮ ᱵᱩᱡᱷᱟᱹᱜ ᱠᱟᱱᱟ᱾ ᱫᱮ ᱫᱟᱜ ᱫᱮ, ᱜᱚᱡᱮ ᱫᱚ᱾ ᱱᱤᱝᱠᱟᱹ ᱫᱟᱜ ᱫᱚ ᱵᱟᱝᱟ, ᱤᱧ᱾ ᱦᱟᱯᱮ, ᱦᱟᱯᱮ, ᱡᱚᱛᱚ ᱦᱚᱲ᱾ ᱤᱧ ᱠᱟᱹᱴᱤᱡ ᱪᱩᱞᱩᱝ, ᱦᱮᱱᱟᱝ ᱠᱷᱚᱱ ᱵᱟᱹᱧ ᱧᱩ ᱟᱠᱟᱫ᱾ ᱱᱩᱭ ᱦᱮᱱᱟᱝ ᱨᱮ ᱧᱩ ᱪᱟᱵᱟ ᱠᱮᱫᱟ ᱪᱮᱛᱟ᱾ ᱦᱮᱸᱫᱮ ᱪᱚᱥᱢᱟ ᱦᱚᱨᱚᱜ ᱵᱟᱧᱪᱟᱣ ᱞᱟᱹᱜᱤᱫ ᱫᱚ ᱤᱱᱟᱹᱜᱮ ᱡᱚᱛᱷᱮᱥᱴᱚ᱾ ᱢᱤᱢᱤᱫ ᱴᱷᱚᱯ᱾ ᱦᱳᱭ ᱫᱮ, ᱢᱤᱢᱤᱫ ᱴᱷᱚᱯ ᱜᱮ᱾ ᱵᱟᱧᱪᱟᱣ ᱞᱟᱹᱜᱤᱫ ᱫᱚ ᱠᱟᱹᱴᱤᱡ ᱠᱟᱹᱴᱤᱡ ᱠᱚ ᱧᱩᱭᱟᱠᱚ᱾ ᱪᱤᱛᱟᱹ ᱫᱟᱜ ᱮ ᱧᱩᱭᱮᱫᱼᱟ᱾ ᱦᱟᱹᱱᱤ ᱨᱩᱯᱟᱹᱞᱤ ᱢᱤᱫ ᱵᱳᱛᱚᱞ ᱫᱟᱜ ᱜᱮ ᱢᱟᱛᱨᱚ ᱞᱮ ᱟᱹᱜᱩ ᱞᱮᱜᱼᱟ, ᱩᱱᱟᱹᱜ ᱪᱮᱛᱟᱱ ᱞᱮ ᱦᱮᱡ ᱟᱠᱟᱱᱟ ᱟᱹᱰᱤ ᱠᱚᱥᱴᱚ ᱛᱮ᱾ ᱟᱨ ᱨᱟᱦᱞᱟ ᱠᱚ ᱱᱚᱜᱼᱚᱭ ᱥᱩᱨ ᱥᱩᱨ ᱛᱮᱜᱮ ᱪᱟᱞᱟᱜ ᱠᱟᱱᱟ᱾ ᱛᱷᱟᱨ ᱛᱷᱟᱨᱟᱜ ᱠᱟᱱ ᱛᱤᱧᱟᱹ ᱧᱩ ᱦᱚᱲ ᱞᱮᱠᱟ᱾ ᱟᱹᱰᱤ ᱵᱮᱥ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱢᱟᱱᱮ ᱩᱥᱩᱞ ᱵᱩᱨᱩ, ᱯᱩᱨᱟᱹ ᱢᱟᱨᱟᱝ ᱵᱩᱨᱩ, ᱢᱟᱨᱟᱝ ᱵᱩᱨᱩ, ᱩᱥᱩᱞ ᱵᱩᱨᱩ ᱨᱮ ᱢᱮᱱᱟᱜ ᱟᱠᱟᱫ ᱞᱮᱭᱟ, ᱳᱰᱤᱥᱟ ᱨᱮᱱᱟᱜ ᱡᱚᱛᱚ ᱠᱷᱚᱱ ᱢᱟᱨᱟᱝ ᱵᱩᱨᱩ᱾ ᱟᱪᱪᱷᱟ, ᱟᱞᱚᱯᱮ ᱧᱩᱭᱟ, ᱟᱞᱚᱯᱮ ᱧᱩᱭᱟ, ᱛᱮᱦᱮᱧ ᱫᱚᱦᱚ ᱠᱟᱜ᱾ ᱫᱮᱣᱢᱟᱲᱤ ᱜᱷᱟᱴᱤ᱾ ᱡᱤᱨᱟᱹᱣ ᱡᱤᱨᱟᱹᱣ ᱞᱮᱱ ᱠᱚ ᱪᱟᱞᱟᱜ ᱟᱵᱚᱱ ᱡᱚᱛᱚ ᱦᱚᱲ᱾ ᱤᱧᱟᱹᱜ ᱤᱭᱟᱹ ᱵᱩᱴ ᱚᱠᱟᱨᱤᱧ ᱫᱚᱦᱚ ᱟᱠᱟᱫ ᱦᱤᱲᱤᱧ ᱠᱮᱜᱼᱟ ᱚᱱᱟ ᱩᱥᱩᱞ ᱨᱮ᱾ ᱟᱹᱰᱤ ᱠᱩᱥᱤ ᱵᱩᱡᱷᱟᱹᱜ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱱᱚᱣᱟ ᱫᱚ ᱯᱩᱨᱟᱹ ᱴᱚᱯ ᱞᱮᱵᱮᱞ᱾ ᱱᱚᱣᱟ ᱡᱷᱟᱱᱰᱟ, ᱱᱚᱣᱟ ᱫᱚ ᱟᱨᱢᱤ ᱠᱚᱠᱚ ᱡᱷᱟᱱᱰᱟ ᱟᱠᱟᱫ ᱡᱚᱛᱚ ᱠᱷᱚᱱ ᱩᱥᱩᱞ ᱠᱷᱟᱹᱛᱤᱨ ᱛᱮ ᱱᱚᱣᱟ ᱫᱚ ᱪᱷᱚᱛᱤᱥᱜᱚᱲ ᱥᱤᱢᱟᱹ᱾ ᱪᱷᱚᱛᱤᱥᱜᱚᱲ ᱥᱤᱢᱟᱹ ᱠᱟᱱᱟ ᱵᱟᱝ? ᱪᱷᱚᱛᱤᱥᱜᱚᱲ ᱥᱤᱢᱟᱹ᱾ ᱪᱷᱚᱛᱤᱥᱜᱚᱲ, ᱦᱳᱭ, ᱱᱚᱰᱮ ᱥᱤᱢᱟᱹ ᱢᱮᱱᱟᱜᱼᱟ, ᱱᱚᱣᱟ ᱦᱟᱱᱟ ᱯᱟᱥᱴᱟ ᱨᱮ᱾ ᱦᱟᱱᱮ ᱦᱟᱱᱛᱮ ᱪᱷᱚᱛᱤᱥᱜᱚᱲ ᱫᱚ᱾ ᱨᱩᱣᱟᱹᱲ ᱠᱟᱱᱟᱞᱮ᱾ ᱱᱚᱣᱟ, ᱚᱱᱟ ᱵᱩᱨᱩ ᱜᱮ, ᱚᱱᱟ ᱞᱟᱜᱟᱣ ᱠᱟᱱᱟ, ᱚᱱᱟ ᱵᱩᱨᱩ ᱜᱮ᱾ ᱨᱩᱣᱟᱹᱲ ᱠᱟᱱᱟᱞᱮ ᱱᱚᱰᱮ, ᱚᱠᱚᱭ ᱪᱚᱠᱚ ᱵᱤᱫ ᱠᱟᱜᱼᱟ᱾ ᱟᱱᱫᱷᱨᱚ ᱵᱚᱰᱚᱨ ᱤᱭᱟᱹ ᱠᱟᱱᱟ, ᱱᱚᱣᱟ ᱵᱩᱨᱩ ᱞᱟᱜᱟᱣ ᱠᱟᱱᱟ᱾ ᱭᱟ, ᱪᱮᱫ ᱵᱩᱨᱩ ᱠᱟᱱᱟ ᱱᱚᱣᱟ ᱫᱚ? ᱫᱮᱣᱜᱚᱲ, ᱤᱭᱟᱹ, ᱫᱮᱣᱢᱟᱲᱤ, ᱫᱮᱣᱢᱟᱲᱤ᱾ ᱫᱮᱣᱢᱟᱲᱤ᱾ ᱟᱨᱮ ᱞᱮᱠᱷᱚᱱᱟ᱾ ᱟᱨ ᱢᱟ ᱛᱚᱵᱮ, ᱟᱨ ᱱᱚᱜᱼᱚᱭ ᱛᱚᱨᱟ, ᱟᱨ ᱥᱮᱴᱮᱨ, ᱰᱤᱰᱤ ᱵᱨᱚ ᱛᱟᱹᱠᱤᱱ ᱵᱟᱹᱠᱤᱱ ᱫᱮᱡ ᱫᱟᱲᱮᱭᱟᱜᱼᱟ, ᱩᱱᱠᱤᱱ ᱫᱚ ᱞᱟᱛᱟᱨ ᱨᱮᱜᱮ ᱠᱤᱱ ᱛᱟᱦᱮᱸ ᱫᱚᱦᱚᱭᱮᱱᱟ᱾ ᱟᱞᱮ ᱞᱮ ᱫᱮᱡ ᱟᱠᱟᱱᱟ᱾ ᱟᱨ ᱨᱩᱯᱟᱹᱞᱤ, ᱪᱟᱢᱯᱟ, ᱪᱤᱛᱟᱹ, ᱠᱚᱠᱩᱢᱟᱨ, ᱟᱵᱚ ᱪᱮᱫ ᱪᱤᱱᱦᱟᱹ ᱵᱚᱱ ᱫᱚᱦᱚ ᱦᱚᱴᱚ ᱠᱟᱜᱼᱟ ᱠᱚ ᱞᱟᱹᱭᱮᱫ ᱫᱚ, ᱪᱮᱫ ᱵᱚᱱ ᱟᱹᱜᱩ ᱠᱟᱜᱼᱟ? ᱪᱮᱫ?